ᱜᱟᱛᱮ ᱠᱚ, ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱤᱦᱤᱧ ᱥᱮᱛᱟᱜ ᱥᱮᱛᱟᱜ ᱵᱞᱚᱜ ᱤᱧ ᱮᱛᱚᱦᱚᱵ ᱠᱮᱫᱟ᱾ ᱛᱚ ᱛᱤᱦᱤᱧᱟᱜ ᱵᱞᱚᱜ ᱫᱚ ᱦᱟᱹᱴᱭᱟᱹ ᱞᱤᱧ ᱪᱟᱞᱟᱜ ᱠᱟᱱᱟ᱾ ᱛᱚ ᱛᱤᱦᱤᱧ ᱫᱚ ᱦᱟᱹᱴᱭᱟᱹ ᱵᱚᱱ ᱧᱮᱞᱟ, ᱟᱞᱮ ᱥᱮᱱᱟᱜ ᱥᱚᱢ ᱦᱟᱹᱴᱭᱟᱹ᱾ ᱟᱨ ᱪᱮᱫ ᱞᱮᱠᱟ ᱢᱮᱱᱟᱜ ᱯᱮᱭᱟ? ᱟᱹᱰᱤ ᱵᱮᱥ ᱨᱮᱜᱮ ᱢᱮᱱᱟᱜ ᱯᱮᱭᱟ ᱟᱨ ᱟᱥᱟ ᱠᱟᱹᱱᱟᱹᱧ ᱟᱹᱰᱤ ᱱᱟᱯᱟᱭ ᱢᱮᱱᱟᱜ ᱯᱮᱭᱟ᱾ ᱟᱨ ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱟᱨ ᱥᱮᱛᱟᱜ ᱜᱮ ᱢᱚᱱᱮ ᱠᱟᱱᱟ, ᱥᱮᱛᱟᱜ ᱫᱚ ᱵᱟᱝ, ᱯᱨᱟᱭ 11ᱴᱟ ᱵᱟᱡᱟᱜ ᱠᱟᱱᱟ᱾ ᱟᱫᱚ ᱦᱟᱹᱴᱭᱟᱹ ᱞᱤᱧ ᱪᱟᱞᱟᱜ ᱠᱟᱱᱟ᱾ ᱟᱨ ᱦᱚᱸ ᱯᱮ ᱧᱮᱞ ᱠᱟᱱᱟ, ᱥᱟᱭᱠᱮᱞ ᱱᱤᱭᱮ ᱨᱮᱰᱤ ᱠᱟᱱᱟᱭ᱾ ᱟᱫᱚ ᱥᱟᱭᱠᱮᱞ ᱛᱮ ᱵᱟᱹᱞᱤᱧ ᱪᱟᱞᱟᱜᱼᱟ, ᱥᱟᱭᱠᱮᱞ ᱫᱚ ᱚᱸᱰᱮ ᱢᱳᱲ ᱢᱮᱱᱟᱜ ᱛᱚ, ᱚᱱᱟ ᱢᱳᱲ ᱨᱮᱞᱤᱧ ᱫᱚᱦᱚ ᱦᱚᱴᱚ ᱠᱟᱜᱼᱟ᱾ ᱟᱫᱚ ᱚᱸᱰᱮ ᱠᱷᱚᱱ ᱫᱚ ᱜᱟᱹᱰᱤ ᱛᱮᱞᱤᱧ ᱪᱟᱞᱟᱜᱼᱟ, ᱴᱷᱤᱠ ᱜᱮᱭᱟ? ᱛᱚ ᱟᱨ ᱧᱮᱞ ᱫᱟᱲᱮᱭᱟᱞᱤᱧ ᱠᱟᱱᱟ ᱯᱮ, ᱱᱤᱛᱚᱜ ᱫᱚ ᱜᱟᱹᱰᱤ ᱞᱤᱧ ᱫᱮᱡ ᱮᱱᱟ, ᱱᱚᱜᱼᱚ ᱱᱚᱝᱠᱟ ᱵᱟᱱᱟ ᱦᱚᱲ ᱜᱮ᱾ ᱟᱨ ᱦᱟᱱᱮ ᱛᱟᱭᱚᱢ ᱥᱮᱫ ᱯᱮ ᱧᱮᱞ ᱫᱟᱲᱮᱭᱟᱜ ᱠᱟᱱᱟ, ᱚᱱᱟ ᱫᱚ ᱰᱟᱦᱟᱨ ᱠᱟᱱᱟ᱾ ᱟᱨ ᱱᱤᱭᱟᱹ ᱫᱚ ᱚᱴᱳ ᱜᱟᱹᱰᱤ ᱞᱤᱧ ᱫᱮᱡ ᱠᱟᱱᱟ᱾ ᱟᱯᱮ ᱥᱮᱫ ᱫᱚ ᱪᱮᱫ ᱜᱟᱹᱰᱤ ᱠᱚ ᱢᱮᱛᱟᱜᱼᱟ, ᱵᱟᱝᱞᱤᱧ ᱵᱟᱰᱟᱭᱟ᱾ ᱟᱨ ᱤᱧ ᱫᱚ ᱛᱟᱭᱚᱢ ᱨᱮᱧ ᱫᱩᱲᱩᱵ ᱟᱠᱟᱱᱟ ᱟᱨ ᱩᱱᱤ ᱫᱚ ᱞᱟᱦᱟ ᱨᱮ ᱫᱩᱲᱩᱵ ᱟᱠᱟᱱᱟᱭ, ᱦᱟᱱᱮ ᱯᱮ ᱧᱮᱞ ᱫᱟᱲᱮᱣᱟᱭ ᱠᱟᱱᱟ᱾ ᱟᱨ ᱯᱷᱳᱱ ᱫᱚ ᱤᱧ ᱴᱷᱮᱡ ᱜᱮ ᱢᱮᱱᱟᱜᱼᱟ, ᱤᱧ ᱜᱤᱧ ᱠᱮᱢᱮᱨᱟᱭᱮᱫ ᱠᱟᱱ ᱛᱟᱦᱮᱱᱟ᱾ ᱟᱫᱚ ᱛᱟᱨᱯᱚᱨᱮ ᱢᱮᱛᱟᱭ ᱠᱟᱱ ᱜᱤᱭᱟᱹᱧ, "ᱦᱟᱛᱟᱣ ᱢᱮ", ᱟᱫᱚᱭ ᱢᱮᱱᱫᱟ, "ᱢᱟ ᱟᱢ ᱜᱮ ᱠᱮᱢᱮᱨᱟᱭ ᱢᱮ", ᱚᱱᱟᱛᱮ ᱤᱧ ᱴᱷᱮᱡ ᱜᱮ ᱢᱮᱱᱟᱜᱼᱟ᱾ ᱟᱨ ᱱᱤᱛᱚᱜ ᱫᱚ ᱦᱟᱹᱴᱭᱟᱹ ᱞᱤᱧ ᱛᱤᱭᱟᱹᱜ ᱠᱮᱫᱟ, ᱧᱮᱞ ᱫᱟᱲᱮᱭᱟᱜ ᱠᱟᱱᱟ ᱯᱮ, ᱤᱧ ᱫᱚᱧ ᱯᱷᱮᱰ ᱮᱱᱟ᱾ ᱟᱨ ᱯᱷᱮᱰ ᱥᱟᱶᱛᱮ, ᱜᱟᱹᱰᱤ ᱠᱷᱚᱡ ᱯᱷᱮᱰ ᱥᱟᱶᱛᱮ ᱯᱩᱨᱟᱹ ᱞᱚᱥᱚᱫ, ᱢᱟᱱᱮ ᱞᱟᱦᱟᱨᱮ ᱫᱟᱜ ᱞᱮᱫᱟᱭ ᱱᱚᱸᱰᱮ ᱫᱚ, ᱟᱫᱚ ᱟᱹᱞᱤᱧ ᱟᱹᱣᱨᱤ ᱦᱤᱡᱩᱜ ᱞᱟᱦᱟᱨᱮ ᱫᱟᱜ ᱞᱮᱫᱟᱭ, ᱚᱱᱟᱛᱮ ᱦᱟᱹᱴᱭᱟᱹ ᱨᱮ ᱯᱩᱨᱟᱹ ᱞᱚᱥᱚᱫ ᱟᱠᱟᱱᱟ᱾ ᱟᱫᱚ ᱛᱟᱨᱯᱚᱨᱮ ᱜᱟᱹᱰᱤ ᱠᱷᱚᱡ ᱯᱷᱮᱰ ᱥᱟᱶᱛᱮ ᱧᱮᱞ ᱫᱟᱲᱮᱭᱟᱹᱧ ᱠᱟᱱᱟ ᱯᱮ ᱱᱚᱜᱼᱚ ᱱᱚᱝᱠᱟ, ᱟᱨ ᱦᱟᱹᱴᱭᱟᱹ ᱫᱚ ᱛᱤᱭᱟᱹᱜ ᱠᱮᱫᱟᱞᱤᱧ, ᱟᱨ ᱦᱟᱹᱱᱤ ᱯᱮ ᱧᱮᱞ ᱫᱟᱲᱮᱭᱟᱭ ᱠᱟᱱᱟ᱾ ᱟᱫᱚ ᱢᱚᱸᱰᱷᱟᱭᱮᱱᱟᱞᱤᱧ ᱵᱷᱤᱛᱨᱤ ᱥᱮᱫ᱾ ᱱᱤᱛᱚᱜ ᱫᱚ ᱵᱷᱤᱛᱨᱤ ᱥᱮᱫ ᱪᱮᱫ ᱠᱚ ᱠᱤᱱᱟ ᱠᱟᱴᱟᱭ ᱦᱩᱭᱩᱜᱼᱟ, ᱚᱱᱟ ᱞᱟᱹᱜᱤᱫ ᱜᱮ ᱪᱟᱞᱟᱜ ᱦᱩᱭᱩᱜ ᱠᱟᱱᱟ᱾ ᱟᱫᱚ ᱪᱚᱞᱚ, ᱪᱮᱫ ᱞᱤᱧ ᱠᱤᱨᱤᱧ ᱫᱟ, ᱧᱮᱞᱟᱵᱚᱱ ᱡᱚᱛᱚ ᱦᱚᱲ ᱛᱮᱜᱮ᱾ ᱟᱨ ᱩᱱᱤ ᱦᱚᱸ ᱢᱤᱛᱟᱹᱧ ᱠᱟᱱᱟ, "ᱢᱚᱡᱽ ᱛᱮ ᱠᱮᱢᱮᱨᱟᱭ ᱢᱮ᱾" ᱟᱫᱚ ᱢᱮᱛᱟᱭ ᱠᱟᱹᱱᱟᱹᱧ, "ᱢᱚᱡᱽ ᱛᱮᱜᱮ ᱪᱚᱧ ᱠᱮᱢᱮᱨᱟᱭᱮᱫᱟ᱾" ᱟᱫᱚ ᱚᱱᱟᱜᱮ, ᱪᱚᱞᱚ ᱛᱚᱵᱮ ᱵᱷᱤᱛᱨᱤ ᱥᱮᱫ ᱵᱚᱱ ᱧᱮᱞ ᱠᱟᱜ ᱞᱮᱜᱮ᱾ ᱱᱤᱛᱚᱜ ᱫᱚᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱠᱟᱸᱥᱟ ᱫᱚᱠᱟᱱ ᱞᱤᱧ ᱦᱮᱡ ᱮᱱᱟ᱾ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱠᱟᱸᱰᱟ ᱠᱚ ᱢᱮᱱᱟᱜᱼᱟ, ᱛᱷᱟᱹᱨᱤ, ᱢᱟᱱᱮ ᱯᱮ ᱧᱮᱞ ᱫᱟᱲᱮᱭᱟᱜ ᱠᱟᱱᱟ᱾ ᱟᱨ ᱟᱭᱢᱟ ᱰᱷᱮᱨ ᱦᱚᱲ ᱜᱮᱠᱚ ᱦᱮᱡ ᱠᱟᱱᱟ, ᱟᱨ ᱟᱹᱞᱤᱧ ᱦᱚᱸ ᱱᱚᱸᱰᱮ ᱞᱤᱧ ᱦᱮᱡ ᱠᱟᱱᱟ ᱠᱤᱪᱷᱩᱴᱟ, ᱢᱟᱱᱮ ᱛᱷᱟᱹᱨᱤ ᱞᱤᱧ ᱦᱟᱛᱟᱣ ᱞᱟᱹᱜᱤᱫ, ᱵᱟᱨᱭᱟ ᱛᱷᱟᱹᱨᱤ ᱞᱤᱧ ᱦᱟᱛᱟᱣᱟ᱾ ᱟᱫᱚ ᱚᱱᱟ ᱜᱮᱞᱤᱧ ᱧᱮᱞᱮᱜᱼᱟ᱾ ᱟᱨ ᱦᱚᱸᱜᱼᱚ ᱱᱚᱝᱠᱟ ᱧᱮᱞ ᱫᱟᱭ ᱚᱠᱟᱴᱟᱜ ᱠᱩᱥᱤᱭᱟᱜ ᱠᱟᱱᱟᱭ ᱥᱮ ᱵᱟᱝ᱾ ᱟᱨ ᱦᱚᱸᱜᱼᱚ ᱱᱟ ᱵᱟᱨᱭᱟ ᱛᱷᱟᱹᱨᱤ ᱥᱟᱵ ᱟᱠᱟᱫᱟ, ᱟᱫᱚ ᱢᱚᱡᱽ ᱜᱮ ᱧᱮᱞᱚᱜ ᱠᱟᱱᱟ᱾ ᱟᱫᱚ ᱪᱚᱞᱚ ᱧᱮᱞ ᱠᱟᱜ ᱞᱟᱹᱜᱤᱫ ᱚᱠᱟᱴᱟᱜ ᱞᱤᱧ ᱠᱤᱨᱤᱧ ᱫᱟ᱾ ᱟᱨ ᱧᱮᱞᱮᱫ ᱠᱚᱣᱟ ᱯᱮ ᱦᱚᱲ ᱪᱮᱫ ᱞᱮᱠᱟ ᱠᱚ ᱠᱤᱨᱤᱧ ᱫᱟ, ᱩᱱᱠᱩ ᱠᱚ ᱦᱮᱡ ᱵᱟᱲᱟᱣ ᱠᱟᱱᱟ ᱯᱩᱨᱟᱹ, ᱢᱟᱱᱮ ᱠᱟᱸᱥᱟ ᱛᱷᱟᱹᱨᱤ, ᱛᱷᱟᱹᱨᱤ ᱫᱚ ᱵᱟᱝ, ᱩᱱᱠᱩ ᱫᱚ ᱪᱮᱫ ᱠᱚᱪᱚᱝ ᱠᱚ ᱠᱤᱨᱤᱧᱟ᱾ ᱟᱨ ᱟᱹᱞᱤᱧ ᱫᱚ ᱛᱷᱟᱹᱨᱤ ᱠᱤᱨᱤᱧ ᱜᱮᱞᱤᱧ ᱦᱮᱡ ᱟᱠᱟᱱᱟ᱾ ᱟᱨ ᱯᱩᱨᱟᱹ ᱫᱚᱠᱟᱱ ᱨᱮ ᱵᱷᱤᱲ, ᱵᱷᱤᱲ ᱫᱚ ᱵᱷᱤᱲ ᱠᱟᱱ ᱜᱮᱭᱟ, ᱵᱷᱟᱞᱮ ᱜᱮ ᱵᱷᱤᱲ ᱟᱠᱟᱱᱟ᱾ ᱟᱫᱚᱞᱤᱧ ᱧᱮᱞ ᱮᱫᱟ, ᱟᱫᱚ ᱚᱱᱟ ᱫᱟᱜᱽ ᱢᱮᱱᱟᱜᱼᱟ ᱛᱚ, ᱟᱫᱚ ᱚᱱᱟᱜᱤᱧ ᱢᱮᱱᱫᱟ ᱱᱤᱭᱟᱹ ᱫᱟᱜᱽ ᱫᱚ ᱪᱮᱫ ᱨᱮᱭᱟᱜ ᱫᱟᱜᱽ ᱠᱟᱱᱟ? ᱟᱫᱚ ᱩᱱᱤ ᱫᱤᱠᱩ ᱫᱚᱭ ᱢᱮᱱᱮᱫᱼᱟ ᱱᱤᱭᱟᱹ ᱫᱟᱜᱽ ᱫᱚ ᱵᱮᱵᱚᱦᱟᱨ ᱞᱮᱠᱷᱟᱡ ᱜᱮ ᱩᱴᱷᱟᱹᱜᱼᱟ᱾ ᱟᱫᱚ ᱦᱟᱱᱮ ᱯᱮ ᱧᱮᱞ ᱫᱟᱲᱮᱭᱟᱜ ᱠᱟᱱᱟ ᱫᱟᱜᱽ, ᱟᱨ ᱦᱚᱸᱜᱼᱚᱭ ᱰᱮᱠᱪᱤ ᱠᱚᱯᱮ ᱧᱮᱞ ᱮᱫᱟ ᱪᱮᱫ ᱞᱮᱠᱟ ᱢᱚᱡᱽ ᱢᱚᱡᱽ ᱠᱟᱸᱥᱟ ᱨᱮᱭᱟᱜ, ᱡᱮᱢᱚᱱ ᱢᱚᱡᱽ ᱢᱚᱡᱽ ᱧᱮᱞᱚᱜ ᱠᱟᱱᱟ ᱵᱟᱝ, ᱛᱮᱢᱱᱤ ᱢᱚᱡᱽ ᱢᱚᱡᱽ ᱜᱮ ᱫᱟᱢ ᱦᱚᱸ ᱢᱮᱱᱟᱜᱼᱟ᱾ ᱟᱫᱚ ᱱᱤᱭᱟᱹ ᱛᱷᱟᱹᱨᱤ ᱫᱚ ᱦᱩᱭᱩᱜ ᱠᱟᱱᱟ ᱟᱞᱮ ᱚᱸᱰᱮ ᱵᱷᱟᱹᱜᱽᱱᱟᱹᱧ ᱠᱩᱲᱤᱭᱟᱜ ᱵᱟᱯᱞᱟ ᱦᱩᱭᱩᱜᱼᱟ, ᱟᱫᱚ ᱚᱱᱟ ᱛᱮᱜᱮ ᱛᱷᱟᱹᱨᱤ ᱫᱚᱞᱤᱧ ᱠᱤᱨᱤᱧ ᱮᱫᱟ, ᱠᱟᱸᱥᱟ ᱛᱷᱟᱹᱨᱤ ᱞᱤᱧ ᱠᱤᱨᱤᱧ ᱮᱫᱟ᱾ ᱛᱷᱟᱹᱨᱤ ᱠᱤᱨᱤᱧ ᱦᱚᱸ ᱦᱩᱭᱱᱟ, ᱯᱮᱠ ᱦᱚᱸ ᱦᱩᱭᱱᱟ, ᱟᱨ ᱧᱮᱞ ᱫᱟᱲᱮᱭᱟᱜ ᱠᱟᱱᱟ ᱯᱮ ᱛᱷᱟᱹᱨᱤ ᱯᱩᱨᱟᱹ ᱯᱮᱠ ᱦᱩᱭᱱᱟ, ᱵᱤᱞ ᱦᱚᱸ ᱯᱮᱢᱮᱱᱴ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ ᱱᱚᱸᱰᱮ ᱚᱞ ᱠᱟᱫᱟ ᱠᱚ ᱢᱟᱱᱮ ᱯᱮᱢᱮᱱᱴ ᱟᱨ ᱛᱤᱱᱟᱹᱜ ᱫᱟᱢ ᱦᱩᱭ ᱠᱟᱱᱟ ᱱᱤᱭᱟᱹ ᱛᱷᱟᱹᱨᱤ ᱨᱮᱭᱟᱜ᱾ ᱟᱨ ᱪᱚᱞᱚ ᱱᱤᱛᱚᱜ ᱫᱚ ᱵᱤᱞ ᱵᱚᱱ ᱮᱢ ᱠᱟᱜ ᱞᱟᱹᱜᱤᱫ᱾ ᱟᱨ ᱧᱮᱞ ᱫᱟᱲᱮᱭᱟᱜ ᱠᱟᱱᱟ ᱯᱮ ᱟᱹᱰᱤ ᱢᱚᱡᱽ ᱛᱷᱟᱹᱨᱤ ᱠᱟᱱ ᱜᱮᱭᱟ᱾ ᱟᱨ ᱱᱤᱛᱚᱜ ᱫᱚ ᱦᱟᱱᱮ ᱯᱮ ᱧᱮᱞ ᱫᱟᱲᱮᱭᱟᱜ ᱠᱟᱱᱟ ᱯᱟᱭᱥᱟ ᱩᱰᱩᱠ ᱠᱮᱫᱟᱭ, ᱱᱤᱛᱚᱜ ᱫᱚ ᱵᱤᱞ ᱟᱨᱠᱤ ᱯᱮᱢᱮᱱᱴ ᱞᱟᱹᱜᱤᱫ ᱮ᱾ ᱟᱨ ᱱᱤᱛᱚᱜ ᱫᱚ ᱛᱤᱱᱟᱹᱜ ᱯᱟᱭᱥᱟ ᱩᱰᱩᱠ ᱠᱮᱫᱟᱭ, ᱪᱚᱞᱚ ᱵᱚᱱ ᱞᱮᱠᱷᱟ ᱠᱟᱜ ᱞᱟᱹᱜᱤᱫ, ᱧᱮᱞ ᱠᱟᱭ ᱞᱟᱹᱜᱤᱫ ᱵᱚᱱ᱾ ᱟᱨ ᱦᱟᱱᱮ ᱯᱮ ᱧᱮᱞ ᱫᱟᱲᱮᱭᱟᱭ ᱠᱟᱱᱟ ᱱᱤᱛᱚᱜ ᱞᱮᱠᱷᱟᱭ ᱫᱟᱭ᱾ ᱟᱨ ᱱᱚᱸᱰᱮ ᱢᱮᱱᱟᱜᱼᱟ 2000 ᱴᱟᱠᱟ, ᱟᱫᱚ ᱚᱱᱟ 2000 ᱴᱟᱠᱟ ᱜᱮ ᱮᱢᱟᱣᱟᱫᱮᱭᱟᱭ᱾ ᱟᱫᱚ ᱱᱤᱛᱚᱜ ᱵᱟᱝ ᱛᱤᱱᱟᱹᱜ ᱯᱟᱭᱥᱟ ᱨᱩᱣᱟᱹᱲᱟᱭᱟ, ᱵᱟᱝ ᱧᱮᱞ ᱠᱟᱭ ᱞᱟᱹᱜᱤᱫ ᱵᱚᱱ᱾ ᱟᱨ ᱢᱚᱡᱽ ᱜᱮ ᱛᱷᱟᱹᱨᱤ ᱫᱚᱧ ᱠᱩᱥᱤᱭᱟᱫᱟ, ᱟᱹᱰᱤ ᱢᱚᱡᱽ ᱜᱮ ᱧᱮᱞᱚᱜ ᱠᱟᱱᱟ᱾ ᱟᱯᱮ ᱦᱚᱸ ᱢᱟᱯᱮ ᱧᱮᱞ ᱠᱮᱫ ᱜᱮᱭᱟ, ᱟᱫᱚ ᱟᱹᱰᱤ ᱢᱚᱡᱽ ᱜᱮ ᱧᱮᱞᱚᱜ ᱠᱟᱱᱟ᱾ ᱛᱷᱟᱹᱨᱤ ᱱᱤᱛᱚᱜ ᱫᱚ ᱵᱮᱜᱽ ᱨᱮ ᱵᱷᱚᱨᱟᱣ ᱦᱩᱭᱩᱜᱼᱟ᱾ ᱟᱹᱰᱤ ᱢᱚᱡᱽ ᱦᱩᱭᱱᱟ ᱟᱨ ᱟᱹᱰᱤ ᱟᱸᱴᱤᱧ ᱠᱩᱥᱤᱭᱟᱫᱟ ᱱᱤᱭᱟᱹ ᱛᱷᱟᱹᱨᱤ᱾ ᱟᱨ ᱪᱚᱞᱚ ᱟᱨᱦᱚᱸ ᱪᱮᱫ ᱠᱚᱵᱚᱱ ᱠᱤᱨᱤᱧᱟ ᱦᱟᱱᱛᱮ᱾ ᱟᱨ ᱧᱮᱞ ᱫᱟᱲᱮᱭᱟᱜ ᱠᱟᱱᱟ ᱯᱮ, ᱩᱱᱤ ᱫᱤᱠᱩ ᱱᱤᱛᱚᱜ ᱯᱟᱭᱥᱟᱭ ᱨᱩᱣᱟᱹᱲᱟᱭ ᱠᱟᱱᱟ, ᱛᱤᱱᱟᱹᱜ 2000 ᱠᱷᱚᱡ ᱛᱤᱱᱟᱹᱜ ᱯᱟᱭᱥᱟ ᱪᱚᱝ ᱮ ᱨᱩᱣᱟᱹᱲᱟᱭᱟ᱾ ᱟᱨ ᱨᱩᱣᱟᱹᱲ ᱟᱫᱮᱭᱟᱭ ᱯᱟᱭᱥᱟ᱾ ᱟᱨ ᱧᱮᱞᱮ ᱠᱟᱱ ᱜᱮᱭᱟ ᱯᱮ ᱩᱱᱤ ᱫᱤᱠᱩ᱾ ᱛᱟᱨᱯᱚᱨᱮ ᱛᱷᱟᱹᱨᱤ ᱵᱟᱹᱴᱤ ᱡᱮᱢᱚᱱ ᱢᱚᱡᱽ ᱢᱚᱡᱽ ᱧᱮᱞᱚᱜ ᱠᱟᱱᱟ, ᱛᱮᱢᱱᱤ ᱢᱚᱡᱽ᱾ ᱟᱨ ᱧᱮᱞ ᱫᱟᱲᱮᱭᱟᱜ ᱠᱟᱱᱟ ᱯᱮ, ᱱᱤᱛᱚᱜ ᱫᱚ ᱥᱩᱠᱨᱤ ᱦᱟᱹᱴᱭᱟᱹ ᱞᱤᱧ ᱦᱮᱡ ᱠᱟᱱᱟ᱾ ᱦᱚᱸᱜᱼᱚ ᱱᱚᱝᱠᱟ ᱯᱮ ᱧᱮᱞ ᱫᱟ, ᱱᱤᱭᱟᱹ ᱫᱚ ᱥᱩᱠᱨᱤ ᱦᱟᱹᱴᱭᱟᱹ ᱠᱟᱱᱟ᱾ ᱱᱤᱛᱚᱜ ᱫᱚ ᱥᱟᱹᱲᱤ ᱠᱤᱨᱤᱧ ᱞᱤᱧ ᱦᱮᱡ ᱮᱱᱟ, ᱚᱸᱰᱮ ᱥᱟᱹᱲᱤ ᱫᱚᱠᱟᱱ᱾ ᱟᱨ ᱧᱮᱞ ᱫᱟᱲᱮᱧ ᱠᱟᱱᱟ ᱯᱮ, ᱥᱟᱹᱲᱤᱧ ᱵᱟᱪᱷᱟᱣ ᱮᱫᱟ ᱱᱚᱰᱮ᱾ ᱟᱨ ᱱᱤᱭᱟᱹ ᱥᱟᱹᱲᱤ ᱦᱚᱸ ᱢᱚᱡᱽ ᱫᱚ ᱢᱚᱡᱽ ᱜᱮ ᱧᱮᱞᱚᱜ ᱠᱟᱱᱟ, ᱟᱫᱚ ᱩᱱᱟᱹᱜ ᱢᱚᱡᱽ ᱫᱚ ᱵᱟᱝ ᱤᱧ ᱠᱩᱥᱤᱭᱟᱫᱟ᱾ ᱛᱚ ᱢᱚᱡᱽ ᱫᱚ ᱢᱚᱡᱽ ᱜᱮ ᱧᱮᱞᱚᱜ ᱠᱟᱱᱟ, ᱪᱚᱞᱚ ᱵᱚᱱ ᱧᱮᱞ ᱠᱟᱜ ᱞᱮᱜᱮ᱾ ᱟᱨ ᱤᱧ ᱢᱮᱛᱟᱭ ᱠᱟᱱᱟ, "ᱦᱟᱱᱟ ᱦᱟᱱᱟᱴᱟᱜ ᱥᱟᱹᱲᱤ ᱩᱰᱩᱠ ᱢᱮ", ᱟᱨᱦᱚᱸ ᱱᱤᱭᱟᱹᱴᱟᱜ ᱫᱚ ᱩᱱᱟᱹᱜ ᱫᱚ ᱵᱟᱝ ᱤᱧ ᱠᱩᱥᱤᱭᱟᱫᱟ᱾ ᱟᱫᱚ ᱟᱨᱦᱚᱸᱧ ᱢᱮᱛᱟᱭ ᱠᱟᱱᱟ, "ᱩᱰᱩᱠ᱾" ᱟᱫᱚ ᱧᱮᱞ ᱠᱟᱜ ᱞᱮᱜᱮ ᱵᱚᱱ ᱚᱠᱟᱴᱟᱜ ᱥᱟᱹᱲᱤ ᱦᱩᱭᱩᱜ ᱠᱟᱱᱟ ᱠᱤᱨᱤᱧ, ᱚᱠᱟᱴᱟᱜ ᱢᱚᱡᱽ ᱧᱮᱞᱚᱜ ᱠᱟᱱᱟ᱾ ᱟᱫᱚ ᱟᱭᱢᱟ ᱰᱷᱮᱨ ᱥᱟᱹᱲᱤ ᱜᱮ, ᱡᱚᱛᱚ ᱥᱟᱹᱲᱤ ᱜᱮ ᱢᱚᱡᱽ ᱧᱮᱞᱚᱜ ᱠᱟᱱᱟ ᱢᱚᱡᱽ ᱫᱚ᱾ ᱟᱫᱚ ᱛᱤᱱᱟᱹᱜ ᱮᱢ ᱵᱟᱪᱷᱟᱣᱟ ᱤᱱᱟᱹᱜ ᱢᱮᱫ ᱤᱭᱟᱹᱜᱼᱟ᱾ ᱟᱫᱚ ᱧᱮᱞ ᱫᱟᱹᱧ ᱛᱟᱣ ᱪᱮᱫ ᱦᱩᱭᱩᱜ ᱠᱟᱱᱟ᱾ ᱟᱫᱚ ᱚᱱᱟ ᱫᱚᱠᱟᱱ ᱨᱮ ᱵᱟᱝᱞᱤᱧ ᱠᱩᱥᱤ ᱞᱮᱱᱟ᱾ ᱟᱫᱚ ᱛᱟᱨᱯᱚᱨ ᱦᱟᱱᱟᱴᱟᱜ ᱫᱚᱠᱟᱱ ᱨᱮ ᱪᱟᱞᱟᱣ ᱮᱱᱟᱞᱤᱧ᱾ ᱟᱨ ᱦᱚᱸᱜᱼᱚᱸᱰᱮ ᱯᱮ ᱱᱤᱭᱟᱹᱴᱟᱜ ᱫᱚᱠᱟᱱ ᱞᱤᱧ ᱦᱮᱡ ᱮᱱᱟ᱾ ᱟᱨ ᱱᱤᱭᱟᱹᱴᱟᱜ ᱥᱟᱹᱲᱤ ᱧᱮᱞ ᱯᱮ, ᱱᱤᱭᱟᱹᱴᱟᱜ ᱥᱟᱹᱲᱤ ᱦᱚᱸ ᱢᱚᱡᱽ ᱫᱚ ᱢᱚᱡᱽ ᱜᱮ ᱧᱮᱞᱚᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱛᱤᱱᱟᱹᱜ ᱮᱢ ᱵᱟᱪᱷᱟᱣᱟ ᱤᱱᱟᱹᱜ ᱢᱮᱫ ᱤᱭᱟᱹᱜᱼᱟ, ᱚᱱᱟᱛᱮ ᱡᱟᱹᱥᱛᱤ ᱵᱟᱪᱷᱟᱣ ᱵᱟᱝ ᱠᱟᱛᱮ ᱱᱤᱭᱟᱹ ᱥᱟᱹᱲᱤ ᱜᱮᱞᱤᱧ ᱦᱟᱛᱟᱣ ᱠᱮᱫᱟ᱾ ᱟᱨ ᱱᱤᱭᱟᱹ ᱥᱟᱹᱲᱤ ᱜᱮ᱾ ᱟᱨ ᱛᱟᱨᱯᱚᱨ ᱟᱨ ᱱᱤᱛᱚᱜ ᱫᱚᱯᱮ ᱧᱮᱞ ᱫᱟᱲᱮᱭᱟᱞᱤᱧ ᱠᱟᱱ ᱜᱮᱭᱟ, ᱱᱤᱛᱚᱜ ᱫᱚ ᱢᱟᱱᱮ ᱡᱚᱢ ᱞᱟᱹᱜᱤᱫ ᱯᱚᱨᱚᱴᱷᱟ ᱫᱚᱠᱟᱱ ᱞᱤᱧ ᱦᱮᱡ ᱟᱠᱟᱱᱟ᱾ ᱟᱫᱚ ᱡᱚᱢ ᱦᱩᱭᱩᱜᱼᱟ᱾ ᱟᱨ ᱤᱧ ᱯᱮ ᱧᱮᱞ ᱫᱟᱲᱮᱭᱟᱹᱧ ᱠᱟᱱ ᱜᱮᱭᱟ, ᱤᱧ ᱫᱚ ᱯᱩᱨᱟᱹ ᱫᱷᱩᱨᱟᱹᱣ ᱟᱠᱟᱱᱟᱹᱧ᱾ ᱟᱨ ᱱᱩᱭ ᱫᱚᱯᱮ ᱧᱮᱞᱮ ᱠᱟᱱᱟ, ᱱᱩᱭ ᱫᱚ ᱠᱮᱢᱨᱟᱭ ᱫᱟᱭ, ᱚᱱᱟᱛᱮ ᱠᱮᱢᱨᱟᱭᱮᱫ ᱠᱟᱱᱟᱭ ᱛᱚ, ᱚᱱᱟᱛᱮ ᱵᱟᱝ ᱮ ᱫᱷᱩᱨᱟᱹᱣ ᱦᱟᱛᱟᱲ ᱠᱟᱱᱟ᱾ ᱟᱨ ᱤᱧ ᱫᱚ ᱯᱩᱨᱟᱹ ᱫᱷᱩᱨᱟᱹᱣ ᱱᱟᱹᱧ ᱯᱚᱨᱚᱴᱷᱟ ᱡᱚᱢ, ᱟᱨ ᱯᱮ ᱧᱮᱞ ᱫᱟᱲᱮᱭᱟᱹᱧ ᱠᱟᱱ ᱜᱮᱭᱟ᱾ ᱟᱨ ᱱᱩᱭ ᱫᱚ ᱠᱮᱢᱨᱟᱭ ᱫᱟᱭ᱾ ᱟᱨ ᱪᱚᱞᱚ ᱵᱚᱱ ᱡᱚᱢ ᱠᱟᱜ ᱞᱮᱜᱮ, ᱡᱚᱢ ᱵᱟᱲᱟ ᱠᱟᱛᱮ ᱪᱮᱫ ᱦᱩᱭᱩᱜ ᱠᱟᱱᱟ, ᱟᱫᱚ ᱚᱠᱟ ᱥᱮᱫ ᱪᱮᱫ ᱵᱟᱡᱟᱨ ᱦᱩᱭᱩᱜ ᱠᱟᱱᱟ, ᱟᱜᱮ ᱞᱟᱦᱟ ᱡᱚᱢ ᱦᱩᱭᱩᱜᱼᱟ᱾ ᱥᱮᱛᱟᱜ ᱞᱤᱧ ᱡᱚᱢ ᱠᱟᱫᱟ᱾ ᱟᱨ ᱦᱚᱸᱜᱼᱚᱭ ᱯᱮ ᱧᱮᱞ ᱫᱟᱲᱮᱭᱟᱞᱤᱧ ᱠᱟᱱ ᱜᱮᱭᱟ, ᱡᱚᱢ ᱵᱟᱲᱟ ᱠᱟᱛᱮ ᱚᱱᱟ ᱢᱟᱞᱟ ᱢᱩᱫᱟᱹᱢ ᱫᱚᱠᱟᱱ ᱞᱤᱧ ᱦᱮᱡ ᱮᱱᱟ᱾ ᱟᱨ ᱦᱚᱸᱜᱼᱚᱭ ᱢᱟᱞᱟ ᱢᱩᱫᱟᱹᱢ ᱫᱚᱠᱟᱱ ᱯᱮ ᱧᱮᱞᱮᱫ ᱠᱟᱱ ᱜᱮᱭᱟ, ᱢᱚᱡᱽ ᱜᱮ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ ᱢᱟᱞᱟ ᱠᱚ᱾ ᱟᱨ ᱱᱤᱭᱟᱹ ᱫᱚ ᱥᱤᱴᱤ ᱜᱳᱞᱰ ᱨᱮᱭᱟᱜ ᱠᱟᱱᱟ, ᱜᱮᱨᱮᱱᱴᱤ ᱠᱚ ᱮᱢᱚᱜ ᱠᱟᱱᱟ, ᱛᱤᱱᱟᱹᱜ ᱫᱤᱱ ᱪᱚᱝ ᱜᱮᱨᱮᱱᱴᱤ ᱠᱚ ᱮᱢᱚᱜ ᱠᱟᱱᱟ, ᱟᱫᱚ ᱤᱧ ᱫᱚ ᱵᱟᱝ ᱤᱧ ᱠᱤᱨᱤᱧ᱾ ᱟᱨ ᱱᱤᱛᱚᱜ ᱫᱚᱯᱮ ᱧᱮᱞ ᱫᱟᱲᱮᱭᱟᱞᱤᱧ ᱠᱟᱱ ᱜᱮᱭᱟ, ᱱᱤᱛᱚᱜ ᱫᱚ ᱴᱳᱴᱳ ᱜᱟᱹᱰᱤ ᱨᱮᱞᱤᱧ ᱫᱮᱡ ᱮᱱᱟ, ᱤᱱᱟᱹ ᱜᱮᱞᱤᱧ ᱵᱟᱡᱟᱨᱚᱜᱼᱟ᱾ ᱟᱨ ᱱᱤᱛᱚᱜ ᱫᱚ ᱚᱲᱟᱜ ᱥᱮᱫ ᱪᱟᱞᱟᱜ ᱦᱩᱭᱩᱜᱼᱟ, ᱟᱹᱰᱤ ᱜᱷᱟᱹᱲᱤᱡ ᱞᱤᱧ ᱵᱟᱡᱟᱨ ᱮᱱᱟ᱾ ᱟᱨ ᱵᱮᱜᱽ ᱯᱮ ᱧᱮᱞ ᱫᱟᱲᱮᱭᱟᱜ ᱠᱟᱱ ᱜᱮᱭᱟ, ᱩᱱᱟᱹᱜ ᱞᱟᱹᱴᱩ ᱦᱟᱹᱴᱭᱟᱹ ᱞᱤᱧ ᱦᱮᱡ ᱠᱟᱱᱟ, ᱠᱤᱱᱛᱩ ᱵᱮᱜᱽ ᱫᱚ ᱵᱟᱝ ᱜᱮ ᱯᱮᱨᱮᱡ ᱞᱮᱱᱟ᱾ ᱟᱨ ᱵᱟᱲᱟᱭ ᱫᱟᱲᱮᱭᱟᱜ ᱠᱟᱱ ᱜᱮᱭᱟ ᱯᱮ ᱟᱹᱞᱤᱧ ᱫᱚ ᱪᱮᱫ ᱠᱤᱨᱤᱧ ᱞᱤᱧ ᱦᱮᱡ ᱞᱮᱱᱟ, ᱚᱱᱟ ᱛᱷᱟᱹᱨᱤ ᱠᱤᱨᱤᱧ ᱜᱮᱞᱤᱧ ᱦᱮᱡ ᱞᱮᱱᱟᱞᱤᱧ᱾ ᱟᱨ ᱛᱷᱟᱹᱨᱤ ᱞᱤᱧ ᱠᱤᱨᱤᱧ ᱠᱮᱫᱟ, ᱥᱟᱢᱱᱮ ᱵᱟᱯᱞᱟ ᱛᱤᱭᱳᱜᱚᱜ ᱠᱟᱱᱟ, ᱚᱱᱟᱛᱮ ᱛᱷᱟᱹᱨᱤ ᱜᱮᱞᱤᱧ ᱠᱤᱨᱤᱧ ᱠᱮᱫᱟ᱾ ᱟᱨ ᱱᱤᱛᱚᱜ ᱫᱚ ᱢᱚᱰᱷᱟᱭᱮᱱᱟᱞᱤᱧ᱾ ᱛᱚ ᱱᱤᱭᱟᱹ ᱜᱮ ᱟᱥᱚᱜ ᱠᱟᱹᱱᱟᱹᱧ ᱟᱯᱮ ᱴᱷᱮᱱ, ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱛᱮ ᱫᱚᱦᱚ ᱠᱟᱜ ᱯᱮ᱾ ᱟᱯᱮ ᱴᱷᱮᱱ ᱤᱧ ᱱᱮᱦᱚᱨᱚᱜ ᱠᱟᱱᱟ, ᱟᱨ ᱫᱟᱲᱮ ᱠᱷᱟᱡ ᱯᱮ ᱡᱟᱹᱥᱛᱤ ᱠᱤ ᱡᱟᱹᱥᱛᱤ ᱟᱹᱞᱤᱧᱟᱜ ᱱᱤᱭᱟᱹ ᱵᱷᱤᱰᱤᱭᱳ ᱥᱮᱭᱟᱨ ᱯᱮ᱾ ᱟᱨ ᱡᱩᱫᱤ ᱵᱷᱤᱰᱤᱭᱳ ᱨᱮ ᱡᱟᱦᱟᱱᱟᱜ ᱵᱟᱹᱲᱤᱡ ᱞᱤᱧ ᱠᱚᱨᱟᱣᱮᱫ ᱠᱟᱱ ᱠᱷᱟᱡ ᱥᱮ ᱨᱚᱲᱮᱫ ᱠᱟᱱ ᱠᱷᱟᱡ ᱞᱤᱧ, ᱤᱠᱟᱹ ᱞᱤᱧ ᱠᱷᱚᱡᱚᱜ ᱠᱟᱱᱟ᱾ ᱢᱟ ᱛᱚᱵᱮ, ᱵᱟᱭ ᱵᱟᱭ, ᱴᱷᱤᱠ ᱜᱮᱭᱟ᱾ ᱟᱢ ᱧᱮᱞᱛᱮ ᱡᱩᱣᱟᱹᱱ ᱢᱚᱱᱮ ᱞᱚᱢᱚᱨ ᱞᱚᱢᱚᱨ, ᱡᱚᱣᱟᱱᱤ ᱱᱟᱥᱟᱛᱮ᱾